ᱡᱚᱦᱟᱨ ᱜᱮ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱡᱟᱦᱟᱸ ᱫᱚ ᱞᱩᱲᱩ ᱜᱟᱹᱭ ᱨᱳᱥᱴᱤ ᱯᱮ ᱧᱮᱞ ᱠᱟᱫᱮ ᱜᱮᱭᱟ, ᱩᱱᱤᱭᱟᱜ ᱪᱮᱱᱮᱞ, ᱵᱟᱨᱭᱟ ᱪᱮᱱᱮᱞ ᱦᱮᱠ ᱠᱟᱱ ᱛᱟᱭᱟ, ᱡᱟᱦᱟᱸ ᱫᱚ ᱢᱤᱫᱴᱮᱡ ᱞᱩᱲᱩ ᱵᱞᱚᱜ, ᱚᱱᱟ ᱦᱚᱸ ᱦᱮᱠ ᱠᱟᱱ ᱛᱟᱭᱟ, ᱟᱨ ᱞᱩᱲᱩ ᱜᱟᱹᱭ ᱡᱟᱦᱟᱸ ᱫᱚ 1 ᱞᱟᱠᱷ ᱯᱞᱟᱥ ᱥᱟᱵᱥᱠᱨᱟᱭᱵᱟᱨ ᱢᱮᱱᱟᱜ ᱠᱚᱛᱟᱭᱟ, ᱚᱱᱟ ᱪᱮᱱᱮᱞ ᱦᱚᱸ ᱦᱮᱠ ᱠᱟᱱ ᱛᱟᱭᱟ᱾ ᱛᱚ ᱜᱟᱛᱮ ᱠᱚ, ᱤᱧᱟᱹᱜ ᱠᱟᱛᱷᱟ ᱛᱮᱢᱟ ᱵᱟᱯᱮ ᱯᱟᱹᱛᱭᱟᱹᱜ ᱠᱟᱱ, ᱛᱚ ᱵᱷᱤᱰᱤᱭᱳ ᱧᱮᱞ ᱞᱟᱹᱜᱤᱫ ᱵᱚᱱ, ᱤᱱᱟᱹ ᱠᱟᱛᱮ ᱯᱮ ᱯᱟᱹᱛᱭᱟᱹᱜᱼᱟ᱾ ᱪᱚ ᱛᱚᱵᱮ ᱵᱷᱤᱰᱤᱭᱳ ᱵᱚᱱ ᱧᱮᱞ ᱠᱟᱜ ᱜᱮ᱾ हे गाइस, गुड मॉर्निंग आप लोगों के लिए, लेकिन मेरे लिए ये बैड मॉर्निंग है, क्योंकि मेरा दो दो चैनल था, वो चैनल अभी हैक हो गया। मैं 2 साल से बहुत मेहनत किया दो दो चैनल पर। एक चैनल पर 1,27,000 सब्सक्राइबर था, उसमें मैं रोस्टिंग वीडियो अपलोड कर रहा था संताली लैंग्वेज में। और इस चैनल का नाम है लुड़ू ब्लॉग, इसमें मैं ब्लॉग वीडियो अपलोड कर रहा था, इसमें 31K subscriber था। लेकिन मैंने सोचा नहीं था अचानक से मेरा 2 साल का मेहनत ऐसा बर्बाद हो जाएगा, तो अचानक से मेरा चैनल ऐसा हैक हो जाएगा। मेरा आप लोगों से बहुत विश्वास है, अगर मेरा दोनों चैनल डिलीट भी हो जाएगा ना, तो ये जो चैनल है, इस चैनल में भी उस दोनों वाले चैनल में जितना सब्सक्राइबर नहीं था, उससे भी ज़्यादा हो जाएगा। ᱛᱚᱵᱮ ᱜᱟᱛᱮ ᱠᱚᱯᱮ ᱟᱸᱡᱚᱢ ᱠᱮᱫᱟ, ᱡᱟᱦᱟᱸ ᱫᱚ ᱞᱩᱲᱩ ᱜᱟᱹᱭᱮ ᱞᱟᱹᱭᱟᱫ ᱵᱚᱱᱟ, ᱵᱟᱨᱭᱟ ᱵᱟᱨᱭᱟ ᱪᱮᱱᱮᱞ ᱦᱮᱠ ᱠᱟᱱ ᱛᱟᱭᱟ᱾ ᱞᱩᱲᱩ ᱜᱟᱹᱭ ᱚᱱᱟᱨᱮ ᱥᱟᱵᱥᱠᱨᱟᱭᱵᱟᱨ 1 ᱞᱟᱠᱷ ᱯᱞᱟᱥ ᱠᱚ ᱛᱟᱦᱮᱸ ᱠᱟᱱᱟ, ᱟᱨ ᱢᱤᱫᱴᱮᱡ ᱞᱩᱲᱩ ᱜᱟᱹᱭ ᱵᱞᱚᱜ ᱚᱱᱟ ᱨᱮᱫᱚ 31K plus ᱠᱚ ᱛᱟᱦᱮᱸ ᱠᱟᱱᱟ ᱥᱟᱵᱥᱠᱨᱟᱭᱵᱟᱨ᱾ ᱛᱚ ᱜᱟᱛᱮ ᱠᱚ, ᱱᱚᱣᱟ ᱵᱷᱤᱰᱤᱭᱳ ᱫᱚ ᱚᱠᱟᱴᱟᱜ ᱨᱮ ᱢᱮᱱᱟᱜ ᱠᱟᱫᱟ, ᱥᱟᱛ ᱞᱚᱱᱰᱟ ᱱᱟᱣᱟ ᱜᱮ ᱪᱮᱱᱮᱞ ᱮ ᱵᱮᱱᱟᱣ ᱠᱮᱫᱟ, ᱰᱤᱥᱠᱨᱤᱯᱥᱚᱱ ᱨᱮ ᱞᱤᱝᱠ ᱢᱮᱱᱟᱜ ᱠᱟᱫᱟ, ᱚᱸᱰᱮ ᱠᱷᱚᱡ ᱯᱮ ᱪᱮᱠ ᱟᱣᱩᱴ ᱫᱟᱲᱮᱭᱟᱜᱼᱟ᱾ ᱟᱨ ᱚᱱᱟ ᱵᱷᱤᱰᱤᱭᱳ ᱨᱮᱱᱟᱜ ᱰᱤᱥᱠᱨᱤᱯᱥᱚᱱ ᱦᱚᱸ ᱪᱮᱠ ᱛᱟᱵᱚᱱ ᱯᱮ, ᱚᱸᱰᱮ ᱨᱤᱴᱩᱭᱤᱴ ᱞᱟᱹᱜᱤᱫ ᱞᱤᱝᱠ ᱢᱮᱱᱟᱜ ᱠᱟᱫᱟ, ᱚᱸᱰᱮ ᱠᱞᱤᱠ ᱠᱟᱛᱮ ᱟᱯᱮ ᱨᱤᱴᱩᱭᱤᱴ ᱫᱟᱲᱮᱭᱟᱜ ᱯᱮ ᱤᱭᱩᱴᱩᱵᱽ ᱜᱨᱩᱯ ᱴᱷᱮᱡ᱾ ᱛᱚ ᱜᱟᱛᱮ ᱠᱚ, ᱱᱚᱝᱠᱟ ᱵᱚᱱ ᱩᱱᱤ ᱫᱚᱵᱚᱱ ᱜᱚᱲᱚ ᱫᱟᱲᱮᱣᱟᱭᱟ᱾ ᱟᱨ ᱴᱩᱭᱤᱴ ᱞᱮᱠᱷᱟᱡ, ᱨᱤᱴᱩᱭᱤᱴ ᱞᱮᱠᱷᱟᱡ ᱩᱱᱤᱭᱟᱜ ᱪᱮᱱᱮᱞ ᱨᱩᱣᱟᱹᱲ ᱫᱟᱲᱮᱭᱟᱜᱼᱟ ᱟᱨ ᱟᱵᱚ ᱩᱱᱤᱭᱟᱜ ᱨᱳᱥᱴ ᱛᱮ ᱟᱵᱚ ᱮᱱᱴᱟᱨᱴᱮᱱᱢᱮᱱᱴ ᱦᱚᱪᱚ ᱫᱟᱲᱮᱭᱟᱵᱚᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱠᱚᱢᱮᱱᱴ ᱵᱚᱠᱥ ᱦᱚᱸ ᱪᱮᱠ ᱛᱟᱵᱚᱱ ᱯᱮ᱾ ᱠᱩᱥᱤᱭᱟᱜ ᱠᱷᱟᱡ ᱞᱟᱭᱤᱠ ᱠᱟᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ, ᱟᱨ ᱟᱯᱮᱨᱮᱱ ᱜᱟᱛᱮ ᱠᱚᱴᱷᱮᱡ ᱥᱮᱭᱟᱨ ᱛᱟᱵᱚᱱ ᱯᱮ᱾ ᱡᱮᱢᱚᱱ ᱱᱚᱣᱟ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱟᱭ ᱦᱤᱱᱫ, ᱵᱟᱱᱫᱮ ᱢᱟᱛᱚᱨᱚᱢ᱾